ᱴᱷᱤᱠ ᱜᱮᱭᱟ, ᱢᱮᱱᱠᱷᱟᱱ ᱚᱱᱮ ᱚᱱᱟᱜᱮ ᱪᱟᱹᱠᱨᱤ ᱱᱚᱠᱨᱤ ᱠᱚ ᱵᱟᱭ ᱧᱟᱢᱚᱜ ᱠᱟᱱᱟ᱾ ᱵᱩᱡᱷᱟᱹᱜ ᱠᱟᱱᱟ ᱚᱱᱟ ᱵᱟᱹᱫᱽ ᱵᱟᱹᱭᱦᱟᱹᱲ ᱠᱚᱨᱮ ᱜᱮ ᱪᱟᱹᱠᱨᱤ ᱦᱩᱭᱩᱜᱼᱟ, ᱩᱯᱟᱹᱭ ᱵᱟᱹᱱᱩᱜ ᱟᱱᱟ᱾ ᱥᱳ ᱟᱨ ᱛᱩᱢ ᱵᱟᱪᱷᱟ, ᱯᱷᱳᱱ ᱪᱮᱫ ᱦᱚᱸ ᱵᱟᱭ ᱪᱤᱠᱟᱹ ᱠᱮᱫᱟ᱾ ᱪᱚᱞᱚ, ᱚᱣᱟᱱ, ᱴᱩ, ᱛᱷᱨᱤ᱾ ᱦᱮᱞᱳ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱤᱧ ᱜᱮ ᱮᱥ ᱠᱮ ᱥᱚᱨᱮᱱ, ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮᱭᱟ ᱵᱷᱟᱹᱭ ᱱᱚᱣᱟ ᱰᱤᱡᱤᱴᱟᱞ ᱜᱷᱟᱨᱚᱸᱡᱽ ᱨᱮ᱾ ᱥᱳ ᱵᱷᱟᱹᱭ, ᱛᱮᱦᱮᱧ ᱫᱚ ᱱᱚᱜᱼᱚ ᱱᱚᱝᱠᱟ ᱚᱲᱟᱜ ᱢᱤᱫ ᱫᱷᱟᱣ ᱫᱷᱟᱱᱵᱟᱫᱽ ᱛᱮ ᱦᱮᱡ ᱦᱩᱭ ᱠᱟᱱᱟ, ᱟᱨ ᱵᱟᱥ ᱦᱚᱸᱜᱼᱚᱭ ᱠᱟᱹᱢᱤ ᱠᱚᱠᱚ ᱪᱷᱩᱴᱟᱹᱣ ᱟᱠᱟᱱ ᱜᱮᱭᱟ ᱵᱷᱟᱹᱭ, ᱠᱤᱪᱷᱩ ᱠᱷᱚᱱ ᱠᱤᱪᱷᱩ ᱦᱚᱲ ᱠᱚ ᱢᱮᱱᱟᱜ ᱠᱚᱣᱟ ᱱᱚᱰᱮ᱾ ᱟᱨ ᱱᱤᱡᱮ ᱦᱚᱸ, ᱟᱹᱞᱤᱧ ᱢᱟ ᱛᱟᱭᱱᱚᱢ ᱛᱟᱭᱱᱚᱢ ᱛᱮᱞᱤᱧ ᱨᱚᱦᱚᱭ ᱦᱚᱪᱚᱭᱮᱫᱼᱟ᱾ ᱥᱳ ᱠᱟᱹᱴᱤᱡ ᱦᱩᱲᱩ ᱠᱚ ᱡᱚᱢᱟᱜ ᱠᱚ ᱟᱹᱜᱩ ᱦᱚᱴᱚᱣᱟᱭ ᱠᱟᱱᱟ᱾ ᱱᱚᱜᱼᱚᱭ ᱵᱷᱟᱹᱭ, ᱦᱩᱲᱩᱣᱟᱜ ᱠᱷᱟᱫᱽᱫᱚ ᱫᱚ ᱱᱚᱣᱟ ᱦᱩᱭᱱᱟ ᱤᱭᱩᱨᱤᱭᱟ, ᱟᱨ ᱞᱟᱛᱟᱨ ᱨᱮᱭᱟᱜ ᱫᱚ ᱦᱩᱭᱩᱜ ᱠᱟᱱᱟ ᱵᱷᱟᱹᱭ ᱱᱚᱣᱟ ᱫᱚ DAP᱾ ᱪᱚᱞᱚ, ᱪᱟᱵᱟᱭᱮᱱᱟ ᱢᱤᱫ ᱵᱟᱹᱞᱴᱤ ᱢᱟ ᱵᱷᱟᱹᱭ, ᱟᱨᱚ ᱢᱤᱫ ᱵᱟᱹᱞᱴᱤ ᱟᱹᱜᱩ ᱦᱩᱭᱩᱜᱼᱟ᱾ ᱡᱚᱛᱚ ᱮᱨ ᱪᱟᱵᱟ ᱦᱩᱭᱩᱜᱼᱟ ᱱᱚᱰᱮ ᱜᱮ, ᱛᱟᱠᱤ ᱞᱚᱜᱚᱱ ᱫᱷᱟᱨᱟ ᱦᱟᱨᱟ ᱵᱩᱨᱩ ᱜᱚᱫᱚᱜ ᱢᱟ ᱮᱠᱫᱚᱢ ᱦᱩᱲᱩ ᱠᱚ᱾ ᱟᱨ ᱵᱷᱟᱹᱭ, ᱱᱤᱛᱚᱜ ᱫᱚ ᱥᱟᱨ ᱠᱚ ᱮᱨ ᱵᱟᱲᱟ ᱦᱩᱭᱱᱟ᱾ ᱤᱱᱟᱹ ᱯᱚᱨᱮ ᱱᱚᱜᱼᱚ ᱱᱟ ᱛᱚᱲᱟ ᱠᱚ ᱡᱟᱦᱟᱸ ᱢᱮᱱᱟᱜᱼᱟ ᱵᱷᱟᱹᱭ, ᱱᱚᱣᱟ ᱵᱚᱥᱛᱟ ᱨᱮ ᱯᱮᱠ ᱠᱟᱛᱮᱫ ᱯᱩᱨᱟᱹ ᱱᱤᱛᱚᱜ ᱫᱚ ᱜᱚᱜ ᱦᱩᱭᱩᱜᱼᱟ ᱛᱚᱲᱟ᱾ ᱜᱚᱜ ᱤᱫᱤ ᱦᱚᱴᱚ ᱠᱟᱜ ᱦᱩᱭᱩᱜᱼᱟ᱾ ᱚᱠᱟᱨᱮ ᱵᱟᱲᱟᱭᱟ ᱯᱮ? ᱦᱟᱱᱮ ᱦᱟᱸᱰᱮ, ᱦᱟᱱᱮ ᱛᱟᱨᱟ, ᱦᱟᱱᱮ ᱢᱟᱨᱟᱝ ᱫᱟᱨᱮ ᱧᱮᱞᱚᱜ ᱠᱟᱱᱟ ᱦᱟᱱᱮ ᱛᱟᱨᱟ, ᱚᱱᱟ ᱫᱟᱨᱮ ᱥᱩᱨ ᱨᱮ, ᱡᱟᱯᱟᱜ ᱨᱮ, ᱚᱸᱰᱮ ᱪᱟᱞᱟᱜ ᱦᱩᱭᱩᱜᱼᱟ᱾ ᱦᱟᱱᱮ ᱛᱟᱨᱟ, ᱦᱟᱱᱮ ᱛᱟᱨᱟ, ᱱᱚᱜᱼᱚ ᱱᱟ, ᱱᱚᱜᱼᱚᱭ, ᱚᱱᱮ ᱚᱱᱟ ᱫᱟᱨᱮ ᱥᱩᱨ ᱨᱮ᱾ ᱥᱳ ᱴᱷᱤᱠ ᱜᱮᱭᱟ ᱵᱷᱟᱹᱭ, ᱟᱨ ᱱᱚᱜᱼᱚ ᱱᱚᱝᱠᱟ ᱥᱮᱛᱟᱜ ᱥᱮᱛᱟᱜ ᱛᱮᱦᱮᱧ ᱫᱚ ᱪᱷᱩᱴᱟᱹᱣ ᱦᱩᱭ ᱠᱟᱱᱟ᱾ ᱯᱩᱨᱟᱹ ᱥᱮᱛᱟᱜ ᱠᱷᱚᱱ ᱜᱮ ᱠᱟᱹᱢᱤ ᱫᱚ ᱮᱦᱚᱵ ᱦᱩᱭ ᱠᱟᱱᱟ ᱦᱟᱸᱜ᱾ ᱟᱨ ᱢᱤᱫ ᱜᱷᱟᱹᱲᱤᱡ ᱯᱚᱨᱮ ᱠᱷᱚᱱ ᱜᱮ ᱦᱟᱸᱜ ᱠᱟᱹᱠᱤᱢᱟ ᱛᱟᱹᱠᱤᱱ ᱠᱤᱱ, ᱦᱚᱯᱚᱱ ᱮᱨᱟ ᱛᱟᱹᱠᱤᱱ ᱠᱤᱱ ᱦᱤᱡᱩᱜᱼᱟ ᱦᱟᱸᱜ᱾ ᱮᱠᱫᱚᱢ ᱰᱟᱭᱨᱮᱠᱴ ᱦᱟᱸᱰᱮ ᱠᱤᱱ ᱪᱟᱞᱟᱜᱼᱟ᱾ ᱤᱱᱟᱹ ᱯᱚᱨᱮ ᱱᱚᱣᱟᱧ ᱤᱫᱤ ᱦᱚᱴᱚ ᱟᱹᱠᱤᱱ ᱠᱷᱟᱱ ᱫᱚ ᱟᱹᱠᱤᱱ ᱠᱤᱱ ᱨᱚᱦᱚᱭ ᱠᱤᱱ ᱮᱦᱚᱵ ᱫᱟᱲᱮᱭᱟᱜᱼᱟ᱾ ᱥᱳ ᱴᱷᱤᱠ ᱜᱮᱭᱟ, ᱪᱚᱞᱚ ᱵᱚᱱ᱾ ᱟᱨ ᱵᱷᱟᱹᱭ ᱜᱚᱲᱚᱣᱟᱹᱧ ᱛᱟᱵᱚᱱ ᱯᱮ, ᱤᱫᱤ ᱫᱚ ᱵᱟᱝᱟ, ᱧᱮᱞ ᱨᱮ ᱜᱚᱲᱚᱣᱟᱹᱧ ᱛᱟᱵᱚᱱ ᱯᱮ᱾ ᱪᱚᱞᱚ ᱴᱷᱤᱠ ᱜᱮᱭᱟ, ᱟᱭᱢᱟ ᱥᱟᱨᱦᱟᱣ ᱵᱷᱟᱹᱭ, ᱡᱟᱦᱟᱸᱭ ᱠᱚᱯᱮ ᱧᱮᱞ ᱤᱫᱤᱭᱮᱫᱼᱟ, ᱥᱟᱨᱦᱟᱣ᱾ ᱥᱳ, ᱱᱤᱛᱚᱜ ᱫᱚ ᱵᱷᱟᱹᱭ ᱯᱩᱨᱟᱹᱣ ᱦᱩᱭᱱᱟ, ᱢᱮᱱᱫᱚ ᱵᱚᱥᱛᱟ ᱨᱤᱧ ᱥᱟᱢᱵᱟᱣ ᱯᱩᱨᱟᱹᱣ ᱠᱮᱜᱼᱟ ᱠᱤᱪᱷᱩ ᱜᱟᱱ, ᱟᱨ ᱠᱤᱪᱷᱩ ᱜᱟᱱ ᱫᱚ ᱵᱮᱜᱽ ᱨᱮ ᱦᱟᱸᱜ᱾ ᱥᱳ, ᱱᱤᱛᱚᱜ ᱫᱚᱵᱚᱱ ᱜᱚᱜᱟ᱾ ᱜᱚᱜ ᱠᱟᱛᱮ ᱱᱚᱝᱠᱟ ᱛᱮᱫᱚ ᱤᱫᱤ ᱠᱟᱹᱴᱤᱡ ᱢᱩᱥᱠᱤᱞ ᱫᱷᱟᱨᱟ ᱜᱤᱧ ᱵᱩᱡᱷᱟᱹᱣᱮᱫᱼᱟ, ᱪᱮᱫᱟᱜ ᱥᱮ ᱰᱚᱸᱰᱟ ᱰᱷᱤᱯᱟᱹ ᱠᱚ ᱢᱮᱱᱟᱜᱼᱟ ᱛᱚ, ᱦᱟᱱᱮ ᱦᱟᱱᱠᱟ ᱛᱮ ᱵᱟᱭᱤᱠ ᱛᱮ ᱟᱹᱪᱩᱨ ᱟᱹᱪᱩᱨ ᱠᱟᱛᱮ ᱦᱟᱸᱰᱮ ᱤᱫᱤ ᱦᱚᱴᱚ ᱠᱟᱜ ᱦᱩᱭᱩᱜᱼᱟ᱾ ᱥᱳ, ᱱᱚᱸᱰᱮ ᱠᱷᱚᱱ ᱦᱟᱸᱰᱮ ᱢᱟ ᱜᱚᱜ ᱤᱫᱤ, ᱵᱟᱦᱨᱮ ᱢᱟ ᱜᱚᱜ ᱤᱫᱤ ᱦᱩᱭᱩᱜ ᱜᱮᱭᱟ ᱥᱮ᱾ ᱪᱚᱞᱚ ᱴᱷᱤᱠ ᱜᱮᱭᱟ, ᱜᱚᱜ ᱵᱚ ᱮᱦᱚᱵ ᱞᱮᱜᱮ᱾ ᱪᱚᱞᱚ ᱵᱚᱱ ᱵᱷᱟᱹᱭ, ᱜᱚᱜ ᱦᱩᱭ ᱞᱮᱱ ᱜᱮ᱾ ᱚᱣᱟᱱ, ᱮᱠ, ᱫᱩ, ᱛᱤᱱ᱾ ᱡᱚᱛᱚ ᱠᱟᱹᱢᱤ ᱨᱮ ᱟᱵᱚ ᱴᱷᱮᱱ ᱫᱚ ᱮᱠᱥᱯᱤᱨᱤᱭᱮᱱᱥ ᱢᱮᱱᱟᱜᱼᱟ ᱵᱷᱟᱹᱭ᱾ ᱚᱞᱚᱜ ᱯᱟᱲᱦᱟᱣ ᱨᱮᱦᱚᱸ ᱢᱚᱴᱟᱢᱩᱴᱤ ᱵᱚ ᱴᱷᱤᱠ ᱜᱮᱭᱟ, ᱢᱮᱱᱠᱷᱟᱱ ᱚᱱᱮ ᱚᱱᱟᱜᱮ ᱪᱟᱹᱠᱨᱤ ᱱᱚᱠᱨᱤ ᱠᱚ ᱵᱟᱭ ᱧᱟᱢᱚᱜ ᱠᱟᱱᱟ᱾ ᱵᱩᱡᱷᱟᱹᱜ ᱠᱟᱱᱟ ᱚᱱᱟ ᱵᱟᱹᱫᱽ ᱵᱟᱹᱭᱦᱟᱹᱲ ᱠᱚᱨᱮ ᱜᱮ ᱪᱟᱹᱠᱨᱤ ᱦᱩᱭᱩᱜᱼᱟ, ᱩᱯᱟᱹᱭ ᱵᱟᱹᱱᱩᱜ ᱟᱱᱟ᱾ ᱥᱳ, ᱟᱨ ᱟᱨᱴᱤᱥᱴ ᱦᱚᱸᱵᱚ ᱟᱨᱴᱤᱥᱴ ᱠᱟᱱᱟ ᱵᱷᱟᱹᱭ, ᱛᱷᱚᱲᱟ ᱵᱚᱦᱚᱛ ᱰᱨᱚᱭᱤᱝ ᱠᱚᱵᱚ ᱵᱮᱱᱟᱣ ᱫᱟᱲᱮᱭᱟᱜᱼᱟ᱾ ᱟᱨ ᱵᱟᱹᱫᱽ ᱨᱮᱭᱟᱜ ᱦᱚᱸ ᱛᱷᱚᱲᱟ ᱵᱚᱦᱚᱛ, ᱛᱷᱚᱲᱟ ᱵᱚᱦᱚᱛ ᱫᱚ ᱵᱟᱝ ᱜᱮ, ᱵᱟᱝ ᱠᱟᱹᱢᱤ ᱦᱩᱭ ᱵᱟᱲᱟ ᱦᱩᱭᱩᱜᱼᱟ ᱥᱮ, ᱟᱵᱚ ᱢᱟ ᱥᱟᱞᱟᱥ ᱠᱟᱹᱢᱤ ᱦᱚᱲ᱾ ᱴᱷᱤᱠ ᱜᱮᱭᱟ ᱵᱷᱟᱹᱭ, ᱡᱚᱛᱚ ᱨᱮᱭᱟᱜ ᱜᱮ ᱮᱠᱥᱯᱤᱨᱤᱭᱮᱱᱥ ᱫᱚ ᱛᱟᱦᱮᱸ ᱫᱚᱨᱠᱟᱨ ᱜᱮ᱾ ᱱᱚᱣᱟ ᱡᱤᱱᱫᱮᱜᱤ ᱨᱮ ᱡᱩᱫᱤ ᱡᱚᱛᱚᱣᱟᱜ ᱵᱟᱢ, ᱞᱟᱭᱤᱯᱷ ᱨᱮ ᱡᱩᱫᱤ ᱵᱟᱢ ᱮᱠᱥᱯᱤᱨᱤᱭᱮᱱᱥ ᱞᱮᱫᱟ, ᱛᱟᱦᱚᱞᱮ ᱞᱟᱭᱤᱯᱷ ᱨᱮ ᱪᱮᱫ ᱦᱚᱸ, ᱢᱟᱱᱮ, ᱞᱟᱭᱤᱯᱷ ᱜᱮ ᱵᱮᱠᱟᱨᱟ ᱵᱷᱟᱹᱭ᱾ ᱥᱳ, ᱟᱹᱰᱤ ᱱᱟᱯᱟᱭ᱾ ᱪᱚᱞᱚ ᱵᱚᱱ᱾ ᱱᱤᱛᱚᱜ ᱫᱚ ᱵᱷᱟᱹᱭ ᱱᱚᱜᱼᱚ ᱱᱚᱣᱟ ᱵᱚᱥᱛᱟ ᱯᱟᱹᱨᱤ ᱵᱚ ᱜᱚᱜᱟ᱾ ᱥᱳ, ᱪᱚᱞᱚ ᱵᱚᱱ᱾ ᱪᱚᱞᱚ ᱭᱟ ᱡᱩᱣᱟᱹᱱ᱾ ᱟᱨ ᱪᱚᱞᱚ ᱭᱟ ᱪᱟᱹᱥᱤ᱾ ᱪᱚᱞᱚ ᱵᱚᱱ ᱵᱷᱟᱹᱭ, ᱱᱤᱛᱚᱜ ᱫᱚ ᱜᱚᱜ ᱩᱰᱩᱠ ᱦᱩᱭ ᱞᱮᱱ ᱜᱮ, ᱤᱱᱟᱹ ᱯᱚᱨᱮ ᱦᱟᱸᱜ ᱦᱟᱱᱟ ᱢᱟᱛᱠᱚᱢ ᱵᱩᱴᱟᱹ ᱥᱮᱫ ᱵᱚ ᱤᱫᱤ ᱦᱚᱴᱚ ᱠᱟᱜᱼᱟ᱾ ᱢᱟᱛᱠᱚᱢ ᱵᱩᱴᱟᱹ ᱥᱩᱨ ᱵᱟᱹᱫᱽ ᱥᱮᱫ ᱵᱚ ᱤᱫᱤ ᱦᱚᱴᱚ ᱠᱟᱜᱼᱟ᱾ ᱪᱚᱞᱚ᱾ ᱱᱤᱛᱚᱜ ᱫᱚ ᱯᱩᱨᱟᱹ ᱜᱟᱹᱰᱤᱧ ᱞᱳᱰ ᱡᱩᱛ ᱠᱟᱜᱼᱟ ᱦᱟᱸᱜ᱾ ᱟᱨ ᱱᱤᱛᱚᱜ ᱫᱚ ᱰᱟᱭᱨᱮᱠᱴ ᱱᱚᱛᱮ᱾ ᱱᱚᱜᱼᱚ ᱱᱚᱣᱟ ᱫᱚ ᱚᱱᱟ ᱵᱟᱸᱫᱷ ᱠᱟᱱ ᱜᱮᱭᱟ ᱵᱷᱟᱹᱭ, ᱡᱟᱦᱟᱸ ᱨᱮ ᱦᱟᱹᱠᱩ ᱠᱚ ᱡᱷᱟᱹᱞᱤ ᱵᱮᱱᱟᱣ ᱞᱮᱫ ᱛᱟᱦᱮᱸᱫ᱾ ᱟᱨ ᱩᱱ ᱡᱚᱠᱷᱚᱱ ᱫᱚ ᱟᱹᱰᱤ ᱠᱚᱢ ᱫᱟᱜ ᱛᱟᱦᱮᱸ ᱠᱟᱱᱟ᱾ ᱱᱤᱭᱟᱹ ᱫᱷᱟᱣ ᱟᱹᱰᱤ ᱠᱚᱢ ᱫᱟᱜ ᱠᱷᱟᱹᱛᱤᱨ ᱛᱮ, ᱟᱹᱰᱤ ᱠᱚᱢ ᱫᱟᱜ ᱠᱷᱟᱹᱛᱤᱨ ᱛᱮ ᱵᱟᱝ ᱯᱮᱨᱮᱡ ᱟᱠᱟᱱᱟ, ᱵᱟᱠᱷᱟᱱ ᱱᱤᱭᱟᱹ ᱥᱤᱡᱚᱱ ᱫᱚ ᱢᱟᱱᱮ ᱡᱟᱣ ᱥᱮᱨᱢᱟ ᱫᱚ ᱢᱟᱱᱮ ᱱᱤᱭᱟᱹ ᱡᱟᱦᱟᱸ ᱱᱤᱛᱚᱜ ᱚᱠᱛᱚ ᱨᱮᱫᱚ ᱯᱩᱨᱟᱹ ᱵᱟᱱ ᱛᱟᱦᱮᱸ, ᱢᱟᱱᱮ ᱳᱵᱷᱟᱨᱯᱷᱞᱳ ᱛᱟᱦᱮᱸ ᱫᱟᱜ᱾ ᱦᱟᱱᱛᱮ ᱨᱮ ᱱᱟᱞᱟ ᱱᱟᱞᱟ ᱛᱮ ᱵᱟᱹᱫᱽ ᱥᱮᱱ ᱫᱟᱜ ᱩᱰᱩᱠᱚᱜ ᱛᱟᱦᱮᱸᱜᱼᱟ᱾ ᱛᱚ ᱟᱨ ᱱᱚᱣᱟ ᱵᱟᱸᱫᱷ ᱨᱮ ᱥᱮ ᱵᱷᱟᱹᱭ ᱦᱚᱨᱚ ᱟᱨ ᱩᱱᱠᱩ ᱪᱤᱞᱤ ᱛᱮᱞᱮᱯᱤᱭᱟ ᱦᱟᱹᱠᱩ ᱫᱚᱢᱮ ᱢᱮᱱᱟᱜ ᱠᱚᱣᱟ᱾ ᱟᱨ ᱱᱚᱜᱼᱚ ᱱᱟ ᱱᱚᱣᱟ ᱡᱟᱦᱟᱸ ᱵᱟᱜᱟᱱ ᱯᱮ ᱧᱮᱞᱮᱫᱼᱟ, ᱱᱚᱰᱮ ᱠᱩᱞᱟᱹᱭ ᱫᱚᱢᱮ ᱢᱮᱱᱟᱜ ᱠᱚᱣᱟ ᱵᱷᱟᱹᱭ᱾ ᱟᱨ ᱪᱚᱞᱚ ᱵᱚᱱ ᱴᱷᱤᱠ ᱜᱮᱭᱟ, ᱵᱟᱹᱫᱽ ᱥᱮᱱ ᱵᱚᱱ ᱥᱮᱴᱮᱨ ᱞᱮᱱ ᱜᱮ ᱵᱷᱟᱹᱭ᱾ ᱪᱚᱞᱚ᱾ ᱵᱷᱟᱹᱭ, ᱱᱚᱝᱠᱟ ᱛᱮ ᱦᱮᱡ ᱢᱟᱧ ᱦᱮᱡ ᱮᱱᱟ, ᱵᱟᱴ ᱯᱩᱨᱟᱹ ᱪᱟᱠᱟ ᱯᱷᱟᱸᱥᱟᱣ ᱮᱱ ᱛᱤᱧᱟ᱾ ᱱᱚᱜᱼᱚᱭ ᱚᱠᱟ ᱞᱮᱠᱟ ᱞᱚᱥᱚᱫ ᱟᱠᱟᱱᱟ ᱵᱷᱟᱹᱭ, ᱱᱚᱜᱼᱚᱭ ᱧᱮᱞ ᱯᱮ᱾ ᱟᱨ ᱮᱠᱫᱚᱢ ᱢᱚᱛᱞᱚᱵ ᱦᱟᱣᱟ ᱦᱟᱞᱚᱛ ᱠᱷᱟᱨᱟᱯ ᱚᱸᱰᱮ᱾ ᱟᱫᱷᱟ ᱪᱟᱠᱟ ᱰᱩᱵᱩᱡ᱾ ᱟᱹᱰᱤ ᱠᱚᱥᱴᱚ ᱛᱤᱧ ᱩᱰᱩᱠ ᱠᱮᱜᱼᱟ᱾ ᱟᱨ ᱪᱚᱯᱚᱞ ᱢᱚᱯᱚᱞ ᱠᱚ ᱚᱸᱰᱮ ᱜᱤᱧ ᱵᱟᱹᱜᱤ ᱦᱚᱴᱚᱣᱟᱜᱼᱟ᱾ ᱢᱟᱲᱟᱝ ᱱᱚᱣᱟ ᱦᱟᱱᱛᱮᱧ ᱤᱫᱤ ᱦᱚᱴᱚ ᱠᱟᱜ ᱜᱮ, ᱛᱟᱨᱯᱚᱨᱮ ᱦᱮᱡ ᱠᱟᱛᱮ ᱦᱚᱸ ᱱᱚᱰᱮ ᱪᱚᱯᱚᱞ ᱤᱫᱤ ᱠᱟᱛᱮ ᱤᱧ ᱨᱩᱣᱟᱹᱲᱟ ᱵᱷᱟᱹᱭ᱾ ᱢᱟᱛᱠᱚᱢ ᱫᱟᱨᱮ ᱵᱩᱴᱟᱹ ᱨᱮ ᱦᱮᱢᱟᱞ ᱨᱤᱧ ᱛᱤᱸᱜᱩ ᱟᱠᱟᱱᱟ ᱦᱟᱸᱜ᱾ ᱟᱨ ᱠᱟᱹᱴᱤᱡ ᱱᱚᱣᱟ ᱠᱚ ᱠᱟᱹᱢᱤ ᱵᱟᱲᱟ ᱠᱟᱛᱮ ᱡᱤᱨᱟᱹᱣ ᱧᱚᱜ ᱦᱩᱭᱩᱜᱼᱟ᱾ ᱡᱤᱨᱟᱹᱣ ᱠᱟᱛᱮ ᱚᱱᱟ ᱵᱟᱸᱫᱽ ᱨᱮ ᱛᱩᱯᱩ ᱵᱟᱲᱟ ᱠᱟᱛᱮ ᱪᱟᱞᱟᱜ ᱦᱩᱭᱩᱜᱼᱟ᱾ ᱛᱩᱯᱩ ᱯᱷᱨᱮᱥ ᱠᱟᱛᱮ ᱪᱟᱞᱟᱜ ᱦᱩᱭᱩᱜᱼᱟ᱾ ᱤᱱᱟᱹ ᱯᱚᱨᱮ ᱟᱨᱦᱚᱸ ᱟᱭᱳ ᱤᱫᱤ ᱦᱚᱴᱚ ᱠᱟᱭ ᱦᱩᱭᱩᱜᱼᱟ ᱰᱤᱭᱩᱴᱤ᱾ ᱛᱚ ᱵᱷᱟᱹᱭ, ᱠᱟᱹᱢᱤ ᱟᱨ ᱠᱟᱹᱢᱤ ᱟᱨ ᱠᱟᱹᱢᱤ ᱢᱚᱨᱱᱤᱝ ᱠᱷᱚᱱ ᱛᱮᱦᱮᱧ ᱫᱚ᱾ ᱪᱚᱞᱚ ᱴᱷᱤᱠ ᱜᱮᱭᱟ, ᱟᱹᱰᱤ ᱱᱟᱯᱟᱭ, ᱥᱚᱨᱮᱥ ᱜᱮ᱾ ᱪᱚᱞᱚ, thank you so much ᱵᱷᱟᱹᱭ, ᱡᱟᱦᱟᱸᱭ ᱠᱚᱯᱮ ᱧᱮᱞ ᱤᱫᱤᱭᱮᱫ ᱛᱟᱵᱚᱱᱟ ᱵᱞᱚᱜᱥ᱾ ᱪᱚᱞᱚ᱾ ᱥᱳ, ᱱᱤᱛᱚᱜ ᱫᱚ ᱱᱚᱝᱠᱟ ᱦᱮᱡ ᱦᱩᱭ ᱠᱟᱱᱟ, ᱛᱚᱲᱟ ᱠᱟᱹᱴᱤᱡ ᱪᱚᱯᱚᱫ ᱦᱩᱭ ᱧᱚᱜᱼᱟ᱾ Drop it low, move around, let your skin show, baby, turn it up, make it work, one more time, you know how it goes, baby, shake your hips, drop it low, move around, let your skin show, baby, turn it up, make it work, one more time, you know how it goes, baby, shake your hips, drop it low, move around, let your skin show, baby, turn it up, make it work, one more time, you know how it goes, baby, shake your hips, drop it low, move around, let your skin show, baby, turn it up. You know how it goes, baby, turn it up, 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 turn it up. You know how it goes, baby, turn it up. ᱪᱟᱛᱚᱢ ᱟᱠᱟᱱᱟᱹᱧ ᱵᱷᱟᱹᱭ, ᱫᱟᱨᱮ ᱪᱮᱛᱟᱱ ᱨᱮᱦᱚᱸ, ᱢᱟᱱᱮ ᱥᱚᱨᱤ, ᱫᱟᱨᱮ ᱞᱟᱛᱟᱨ ᱨᱮᱦᱚᱸ ᱪᱟᱛᱚᱢ ᱟᱛᱮᱫ ᱤᱧ ᱫᱩᱲᱩᱵ ᱟᱠᱟᱱᱟ᱾ ᱫᱟᱜ ᱮ ᱡᱚᱨᱚᱭᱮᱫᱼᱟ ᱢᱤᱫᱴᱟᱝ ᱵᱟᱨᱭᱟ᱾ ᱯᱩᱨᱟᱹ ᱱᱚᱜᱼᱚᱭ ᱥᱟᱰᱮ ᱠᱟᱱᱟ, ᱵᱟᱯᱮ ᱧᱮᱞᱮᱫ ᱛᱟᱵᱚᱱ? ᱤᱱᱟᱹ ᱯᱚᱨᱮ ᱵᱟᱸᱫᱷ ᱨᱮ ᱛᱮᱦᱮᱧ ᱫᱚ ᱡᱚᱵᱽᱰᱟᱣ ᱛᱟᱨᱟ ᱦᱩᱭᱩᱜᱼᱟ᱾ ᱥᱳ ᱴᱷᱤᱠ ᱜᱮᱭᱟ ᱵᱷᱟᱹᱭ, ᱫᱟᱜᱮᱜᱼᱟ ᱯᱩᱨᱟᱹ, ᱥᱤᱛᱩᱝ ᱦᱚᱸ ᱥᱤᱛᱩᱝ ᱠᱟᱜᱼᱟ, ᱫᱟᱜ ᱦᱚᱸ ᱫᱟᱜᱮᱜᱼᱟ᱾ ᱯᱮ ᱧᱮᱞ ᱠᱟᱜᱼᱟ ᱚᱠᱟ ᱞᱮᱠᱟ ᱱᱚᱜᱼᱚᱭ ᱠᱷᱟᱫ ᱵᱟᱫᱟᱣ ᱟᱠᱟᱫ ᱤᱧ ᱥᱟᱞᱟ᱾ ᱱᱚᱰᱮ ᱢᱟ ᱤᱧ ᱢᱟᱧ ᱞᱚᱥᱚᱫ ᱦᱚᱴᱚ ᱠᱟᱜᱼᱟ ᱯᱩᱨᱟᱹ, ᱟᱨ ᱪᱚᱯᱚᱞ ᱢᱚᱯᱚᱞ ᱠᱚ ᱱᱚᱰᱮᱧ ᱵᱟᱹᱜᱤ ᱦᱚᱴᱚ ᱠᱟᱜᱼᱟ᱾ ᱱᱚᱰᱮ ᱜᱮ ᱫᱟᱫᱟ ᱦᱚᱲ ᱦᱚᱞᱟᱭ ᱢᱤᱛᱟᱹᱧ ᱠᱟᱱ ᱜᱮᱭᱟ, ᱟᱫᱚ ᱱᱚᱣᱟ ᱡᱟᱭᱜᱟ ᱫᱚ ᱵᱟᱭ ᱞᱟᱹᱭᱮᱫ ᱠᱤ ᱱᱚᱰᱮ ᱜᱮ ᱞᱚᱥᱚᱫ ᱟᱠᱟᱱᱟ ᱢᱮᱱᱛᱮ᱾ ᱞᱟᱹᱭᱮᱫᱼᱟ ᱜᱟᱹᱰᱤ ᱫᱚᱢᱮ ᱯᱷᱟᱸᱥᱟᱜ ᱠᱟᱱᱟ᱾ ᱚᱠᱟ ᱡᱟᱭᱜᱟ ᱨᱮ ᱜᱟᱹᱰᱤ ᱫᱚᱢᱮ ᱯᱷᱟᱸᱥᱟᱜ ᱠᱟᱱᱟ? ᱞᱟᱹᱭᱮᱫᱼᱟ ᱯᱩᱨᱟᱹ ᱪᱟᱠᱟ ᱰᱩᱵᱩᱡᱚᱜ ᱠᱟᱱᱟ᱾ ᱱᱤᱛᱚᱜ ᱫᱚ ᱵᱟᱹᱭ ᱱᱚᱝᱠᱟ ᱵᱟᱸᱫᱷ ᱥᱮᱫ ᱤᱧ ᱥᱮᱴᱮᱨ ᱟᱠᱟᱱᱟ ᱦᱟᱸᱜ, ᱟᱞᱮᱭᱟᱜ ᱵᱟᱸᱫᱷ ᱥᱮᱫ᱾ ᱦᱟᱹᱠᱩ ᱜᱚᱡ ᱵᱟᱞᱟ ᱵᱟᱸᱫᱷ, ᱡᱟᱦᱟᱸ ᱵᱷᱤᱰᱤᱭᱳ ᱢᱤᱫᱴᱤᱡ ᱥᱩᱴ ᱞᱮᱫ ᱛᱟᱦᱮᱸᱫ᱾ ᱟᱨ ᱱᱤᱛᱚᱜ ᱫᱟᱜ ᱫᱚ ᱯᱩᱨᱟᱹ ᱞᱚᱥᱚᱫ ᱜᱮ ᱧᱮᱞᱚᱜ ᱠᱟᱱᱟ, ᱢᱮᱱᱫᱚ ᱠᱟᱞᱟᱨ ᱠᱟᱹᱴᱤᱡ ᱞᱚᱥᱚᱫ ᱞᱚᱥᱚᱫ ᱜᱮ ᱧᱮᱞᱚᱜ ᱠᱟᱱᱟ᱾ ᱥᱳ ᱢᱤᱫᱴᱟᱝ ᱡᱤᱱᱤᱥ ᱤᱧ ᱟᱹᱜᱩ ᱛᱚᱨᱟ ᱟᱠᱟᱫ ᱛᱮ ᱱᱚᱜᱼᱚ ᱱᱟᱧ ᱦᱟᱛᱟᱣ ᱞᱮᱫᱼᱟ᱾ ᱱᱚᱣᱟ ᱫᱚ ᱣᱟᱴᱟᱨ ᱯᱨᱩᱯᱷ ᱵᱟᱞᱟ ᱡᱟᱦᱟᱸ ᱵᱮᱜᱽ, ᱢᱳᱵᱟᱭᱤᱞ ᱡᱟᱦᱟᱸ ᱠᱚ ᱫᱚᱦᱚᱭᱟ, ᱚᱱᱟ ᱣᱟᱴᱟᱨ ᱯᱨᱩᱯᱷ ᱵᱟᱞᱟ᱾ ᱥᱳ ᱴᱨᱟᱭ ᱟᱵᱚ ᱱᱚᱣᱟ ᱫᱟᱜ ᱨᱮ ᱡᱚᱵᱮ ᱠᱟᱛᱮᱫ, ᱢᱳᱵᱟᱭᱤᱞ ᱵᱚ ᱥᱟᱢᱵᱟᱣᱟ ᱱᱚᱣᱟ ᱨᱮ ᱟᱨ ᱫᱟᱜ ᱨᱮᱵᱚ ᱡᱚᱵᱮᱭᱟ, ᱦᱟᱯᱮ ᱥᱮ ᱪᱮᱫ ᱞᱮᱠᱟ ᱱᱚᱣᱟ ᱫᱟᱜ ᱵᱚᱞᱚᱱᱟ ᱥᱮ ᱵᱟᱭ ᱵᱚᱞᱚᱱᱟ᱾ ᱢᱮᱱᱠᱷᱟᱱ ᱫᱟᱜ ᱢᱟᱱᱮ ᱥᱤᱡᱮᱱ ᱨᱮᱫᱚ ᱡᱚᱠᱷᱚᱱᱮ ᱫᱟᱜᱟ ᱩᱱ ᱡᱚᱠᱷᱚᱱ ᱤᱧ ᱴᱨᱟᱭ ᱟᱠᱟᱫ ᱛᱟᱦᱮᱸᱫ, ᱡᱚᱠᱷᱚᱱ ᱟᱯᱮ ᱡᱩᱫᱤ ᱡᱟᱦᱟᱸᱭ ᱠᱚ ᱵᱷᱤᱰᱤᱭᱳ ᱵᱟᱯᱮ ᱧᱮᱞ ᱟᱠᱟᱫ, ᱚᱱᱟ ᱵᱷᱤᱰᱤᱭᱳ ᱧᱮᱞ ᱯᱮ ᱦᱟᱸᱜ, ᱵᱟᱵᱚᱱ ᱜᱷᱟᱴᱤ ᱵᱟᱞᱟ ᱡᱟᱦᱟᱸ ᱵᱷᱤᱰᱤᱭᱳᱧ ᱥᱩᱴ ᱟᱠᱟᱫ ᱛᱟᱦᱮᱸᱫᱼᱟ, ᱚᱱᱟ ᱫᱚ ᱱᱚᱣᱟ ᱞᱟᱜᱟᱣ ᱠᱟᱛᱮ ᱜᱤᱧ ᱥᱩᱴ ᱟᱠᱟᱫ ᱛᱟᱦᱮᱸᱫ᱾ ᱥᱳ ᱴᱷᱤᱠ ᱜᱮᱭᱟ, ᱪᱚᱞᱚ ᱟᱵᱚ ᱨᱮᱭᱟᱲ ᱧᱚᱜ ᱞᱮᱱᱜᱮ ᱫᱟᱜ ᱨᱮ᱾ ᱞᱚᱥᱚᱫ, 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 ᱞᱚᱥᱚᱫ ᱵᱷᱟᱹᱭ, ᱞᱚᱥᱚᱫ ᱵᱷᱟᱹᱭ᱾ ᱚᱱᱟ ᱨᱮᱫᱚ ᱴᱷᱤᱠ ᱜᱮᱭᱟ᱾ ᱛᱚ, ᱠᱟᱹᱴᱤᱡ ᱞᱚᱞᱚ ᱫᱟᱜ ᱤᱧ ᱥᱟᱦᱟᱭᱮᱫᱼᱟ ᱵᱷᱟᱹᱭ, ᱤᱱᱟᱹ ᱯᱚᱨᱮ ᱰᱩᱵᱩᱡᱚᱜ ᱦᱩᱭᱩᱜᱼᱟ᱾ ᱛᱷᱚᱲᱟ ᱠᱚ ᱛᱩᱢ ᱵᱟᱪᱷᱟ, ᱯᱷᱳᱱ ᱪᱮᱫ ᱦᱚᱸ ᱵᱟᱭ ᱪᱤᱠᱟᱹ᱾ ᱪᱚᱞᱚ, ᱚᱣᱟᱱ, ᱴᱩ, ᱛᱷᱨᱤ᱾ ᱳ, ᱪᱚᱞᱚ ᱵᱚᱱ ᱴᱮᱥᱴ ᱞᱮᱜᱮ, ᱴᱮᱥᱴ᱾ ᱥᱳ, ᱛᱩᱯᱩ ᱵᱟᱲᱟ ᱠᱚᱫᱚ ᱦᱩᱭᱱᱟ ᱵᱷᱟᱹᱭ, ᱟᱨ ᱱᱤᱛᱚᱜ ᱫᱚ ᱱᱚᱜᱼᱚᱭ ᱚᱱᱟ ᱛᱮᱜᱮᱧ ᱥᱩᱴ ᱮᱜᱼᱟ ᱦᱟᱸᱜ, ᱢᱟᱱᱮ ᱚᱱᱟ ᱵᱮᱜᱽ ᱥᱟᱢᱵᱟᱣ ᱠᱟᱛᱮ ᱜᱮ, ᱚᱱᱟ ᱡᱟᱦᱟᱸ ᱠᱟᱵᱷᱟᱨ ᱢᱮᱱᱟᱜᱼᱟ, ᱚᱱᱟ ᱠᱟᱵᱷᱟᱨ ᱞᱟᱜᱟᱣ ᱠᱟᱛᱮ ᱜᱮ᱾ ᱟᱨ ᱱᱚᱰᱮ ᱧᱮᱞ ᱯᱮ, ᱮᱨᱯᱚᱨᱮ ᱫᱟᱜ ᱡᱷᱚᱨᱚᱱ ᱦᱤᱡᱩᱜ ᱠᱟᱱᱟ ᱱᱚᱛᱮ ᱠᱷᱚᱱ᱾ ᱱᱚᱜᱼᱚᱭ, ᱳ ᱦᱚ, ᱳ ᱦᱚ, ᱴᱷᱤᱠ ᱜᱮᱭᱟ, ᱱᱤᱛᱚᱜ ᱫᱚ ᱛᱩᱯᱩ ᱯᱷᱨᱮᱥ ᱦᱩᱭᱱᱟ, ᱱᱤᱛᱚᱜ ᱫᱚ ᱚᱲᱟᱜ ᱥᱮᱱ ᱵᱚᱱ ᱢᱚᱦᱰᱟᱜᱼᱟ᱾ ᱪᱚᱞᱚ᱾ ᱦᱟᱸᱜ ᱱᱚᱣᱟ ᱛᱤᱧ ᱥᱩᱴ ᱮᱫ ᱛᱟᱦᱮᱸᱫ, ᱚᱱᱟ ᱫᱟᱜ ᱵᱚᱞᱚ ᱟᱠᱟᱱᱟ ᱥᱮ ᱵᱟᱝ ᱤᱧ ᱫᱮᱠᱷᱟᱣ ᱟᱯᱮ ᱠᱟᱱᱟ ᱟᱯᱮ᱾ ᱫᱟᱜ ᱢᱟ ᱵᱟᱝ ᱵᱚᱞᱚ ᱟᱠᱟᱱ ᱞᱮᱠᱟ ᱧᱮᱞᱚᱜ ᱠᱟᱱᱟ, ᱵᱟᱴ ᱧᱮᱞ ᱜᱮ ᱴᱷᱤᱠ ᱜᱮᱭᱟ, ᱨᱟᱲᱟ ᱞᱮᱜᱮ ᱵᱚ᱾ ᱫᱟᱜ ᱢᱟ ᱵᱟᱭ ᱵᱚᱞᱚ ᱟᱠᱟᱱᱟ, ᱠᱷᱟᱹᱞᱤ ᱮᱸᱰ ᱫᱷᱟᱹᱵᱤᱡ ᱜᱮ ᱱᱟᱥᱮ ᱱᱟᱥᱮ ᱧᱮᱞᱚᱜ ᱠᱟᱱᱟ, ᱛᱚ ᱵᱷᱤᱛᱤᱨ ᱫᱚ ᱵᱟᱭ ᱵᱚᱞᱚ ᱟᱠᱟᱱᱟ᱾ ᱛᱚ ᱥᱮᱯᱴᱤ, ᱱᱚᱣᱟ ᱫᱚ ᱵᱳᱵᱳ ᱨᱮᱭᱟᱜ ᱠᱟᱱᱟ, ᱵᱳᱵᱳ ᱵᱨᱟᱱᱰ ᱨᱮᱭᱟᱜ ᱠᱟᱱᱟ, ᱚᱱᱞᱟᱭᱤᱱ ᱤᱧ ᱢᱟᱜᱟᱣ ᱞᱮᱫ ᱛᱟᱦᱮᱸᱫ᱾ ᱯᱟᱦᱨᱟ ᱠᱟᱜᱼᱟ᱾ ᱮᱠᱫᱚᱢ, ᱮᱠᱫᱚᱢᱮ ᱯᱟᱦᱨᱟ ᱠᱟᱜᱼᱟ᱾ ᱯᱩᱨᱟᱹ ᱯᱩᱸᱰ ᱜᱮ ᱧᱮᱞᱚᱜ ᱠᱟᱱᱟ ᱦᱟᱱᱛᱮ᱾ ᱠᱩᱣᱟᱹᱥᱟ ᱟᱠᱟᱫ ᱞᱮᱠᱟ᱾ ᱟᱹᱰᱤ ᱡᱳᱨᱮ ᱫᱟᱜᱮᱜᱼᱟ ᱵᱟᱹᱠᱤ᱾ ᱦᱳᱭ, ᱦᱳᱭ, ᱦᱳᱭ᱾ ᱵᱷᱟᱹᱭ, ᱟᱹᱰᱤ ᱥᱚᱠᱛᱚᱭ ᱫᱟᱜᱮᱜᱼᱟ ᱱᱤᱛᱚᱜ ᱫᱚ, ᱟᱹᱰᱤ ᱥᱚᱠᱛᱚ᱾ ᱮᱠᱫᱚᱢ᱾ ᱚᱲᱟᱜ ᱨᱮᱭᱟᱜ ᱡᱟᱱᱞᱟ ᱨᱤᱧ ᱛᱤᱸᱜᱩ ᱠᱟᱛᱮ ᱤᱧ ᱧᱮᱞᱮᱫᱼᱟ᱾ ᱟᱨ ᱫᱟᱜ ᱦᱮᱸ᱾ ᱚᱱᱛᱮ ᱨᱮ ᱠᱟᱠᱟ ᱦᱚᱲ ᱢᱤᱫᱴᱤᱡ ᱜᱤᱛᱤᱡ ᱟᱠᱟᱱᱟᱭ, ᱯᱩᱨᱟᱹ ᱢᱚᱡᱽ ᱮ ᱦᱟᱛᱟᱣᱮᱫᱼᱟ, ᱢᱚᱡᱽ ᱴᱷᱟᱱᱰᱟ ᱴᱷᱟᱱᱰᱟ ᱢᱳᱥᱚᱢ ᱨᱮᱭᱟᱜ᱾ ᱯᱩᱨᱟᱹ ᱞᱚᱥᱚᱫ ᱪᱟᱵᱟ ᱟᱠᱟᱱᱟ ᱵᱷᱟᱹᱭ ᱟᱞᱮᱭᱟᱜ ᱡᱟᱦᱟᱸ ᱢᱮᱱ ᱨᱳᱰ ᱪᱟᱞᱟᱜ ᱨᱳᱰ ᱫᱚ᱾ ᱛᱚ ᱱᱩᱭ ᱦᱟᱲᱟᱢ ᱱᱟᱛᱮ ᱨᱮ ᱛᱤᱸᱜᱩ ᱟᱠᱟᱱᱟ᱾ ᱮ ᱵᱩᱲᱟ, ᱱᱤᱛᱚᱜ ᱱᱟ? ᱦᱚᱸ, ᱢᱟ᱾ ᱩᱱᱤ ᱦᱟᱲᱟᱢ ᱮᱱᱟᱝ ᱨᱮ ᱪᱟᱞᱟᱣ ᱠᱟᱱᱟᱭ ᱵᱟᱡᱟᱨ, ᱮᱱᱟᱝ ᱞᱟᱜᱽᱵᱷᱟᱜᱽ 12 ᱵᱟᱡᱮ ᱥᱮᱫ ᱨᱮ᱾ ᱫᱟᱜ ᱠᱷᱟᱹᱛᱤᱨ ᱛᱮ ᱵᱚᱫᱚᱞ ᱵᱟᱭ ᱤᱫᱤ ᱫᱟᱲᱮᱭᱟᱜ ᱠᱟᱱᱟ, ᱚᱱᱟᱛᱮ ᱱᱤᱛᱚᱜ ᱦᱤᱡᱩᱜ ᱠᱟᱱᱟ᱾ ᱚᱱᱟ ᱦᱟᱴ ᱦᱮᱡ ᱦᱩᱭ ᱠᱟᱱᱟ, ᱦᱟᱴ᱾ ᱛᱮᱦᱮᱧᱟᱜ ᱵᱷᱤᱰᱤᱭᱳ ᱫᱚ ᱱᱚᱝᱠᱟ ᱜᱮ ᱛᱟᱦᱮᱸᱜᱼᱟ᱾ ᱟᱨ ᱡᱟᱦᱟᱸᱭ ᱠᱚ ᱵᱷᱤᱰᱤᱭᱳ ᱯᱮ ᱧᱮᱞ ᱪᱟᱵᱟ ᱠᱮᱜᱼᱟ ᱵᱷᱟᱹᱭ, ᱟᱭᱢᱟ ᱟᱭᱢᱟ ᱥᱟᱨᱦᱟᱣ ᱱᱚᱣᱟ ᱵᱷᱤᱰᱤᱭᱳ ᱧᱮᱞ ᱢᱩᱪᱟᱹᱫ ᱞᱟᱹᱜᱤᱫ᱾ ᱥᱳ ᱴᱷᱤᱠ ᱜᱮᱭᱟ, ᱧᱟᱯᱟᱢ ᱟᱵᱚ ᱟᱨ ᱢᱤᱫᱴᱟᱝ ᱱᱟᱣᱟ ᱵᱷᱤᱰᱤᱭᱳ ᱨᱮ᱾ ᱢᱟ ᱛᱚᱵᱮ ᱠᱷᱟᱱ ᱵᱟᱭ ᱵᱟᱭ, ᱡᱚᱦᱟᱨ ᱜᱮ᱾